ᱫᱚᱦᱲᱟ ᱥᱮᱞᱮᱫ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ, ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱤᱞᱮ᱾ ᱥᱟᱨᱱᱟ ᱫᱷᱚᱨᱚᱢ ᱟᱵᱚ ᱱᱚᱣᱟ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ ᱛᱮᱱ ᱛᱟᱦᱮᱱᱟ, ᱡᱟ ᱡᱩᱜᱽ ᱡᱤᱭᱟᱹᱲ ᱛᱟᱦᱮᱱᱟ᱾ ᱜᱩᱨᱩ ᱜᱚᱢᱠᱮ ᱢᱮᱱᱟᱭᱟ ᱥᱟᱨᱱᱟ ᱫᱷᱚᱨᱚᱢ ᱚᱞᱪᱤᱠᱤ ᱚᱞ ᱨᱩᱯ ᱛᱮ ᱚᱲᱟᱜ ᱚᱲᱟᱜ ᱵᱚᱞᱚᱱ ᱠᱟᱱᱟᱭ᱾ ᱥᱟᱱᱟᱢ ᱮᱸᱜᱟᱧ ᱠᱚ ᱟᱯᱩᱧ ᱠᱚ ᱟᱵᱚ ᱥᱟᱨᱱᱟ ᱫᱷᱚᱨᱚᱢ ᱨᱮᱜᱮ ᱵᱚᱱ ᱛᱟᱦᱮᱱ ᱢᱟ, ᱮᱴᱟᱜ ᱫᱷᱚᱨᱚᱢ ᱵᱟᱵᱚ ᱥᱮᱵᱟ ᱠᱚᱣᱟ᱾ ᱜᱩᱨᱩ ᱜᱚᱢᱠᱮᱭᱟᱜ ᱚᱞ ᱨᱚᱲ ᱫᱷᱚᱨᱚᱢ, ᱜᱩᱨᱩ ᱜᱚᱢᱠᱮ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞ ᱪᱤᱠᱤ, ᱚᱱᱟ ᱫᱚ ᱥᱟᱨᱱᱟ ᱫᱷᱚᱨᱚᱢ ᱵᱮᱜᱚᱨ ᱮᱴᱟᱜ ᱫᱷᱚᱨᱚᱢ ᱵᱟᱵᱚ ᱪᱟᱞᱟᱜ ᱢᱟ᱾ ᱟᱵᱚ ᱫᱚ ᱥᱟᱨᱱᱟ ᱫᱷᱚᱨᱚᱢ, ᱡᱟᱦᱮᱨ ᱵᱚᱸᱜᱟ ᱢᱟᱱᱣᱟ, ᱢᱟᱨᱟᱝ ᱵᱩᱨᱩ, ᱞᱤᱴᱟᱹ ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱡᱟᱦᱮᱨ ᱟᱭᱳ, ᱱᱩᱠᱩ ᱵᱚᱸᱜᱟ ᱜᱚᱸᱥᱟᱭ ᱠᱚ ᱠᱟᱱᱟ ᱠᱚ ᱟᱵᱚᱨᱮᱱ᱾ ᱟᱵᱚ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱥᱟᱨ ᱛᱮᱵᱚᱱ ᱥᱟᱹᱜᱩᱱ ᱟᱠᱟᱫ ᱠᱷᱟᱹᱛᱤᱨ ᱫᱚᱦᱚ ᱧᱟᱢᱚᱜ ᱦᱚᱨ ᱯᱤᱞᱪᱩ ᱛᱟᱹᱠᱤᱱ ᱠᱤᱱ ᱧᱟᱢ ᱟᱠᱟᱫ᱾ ᱟᱵᱚ ᱫᱚ ᱫᱷᱚᱨᱢᱚ ᱫᱚᱦᱚ ᱟᱠᱟᱫ ᱵᱚᱱ ᱠᱷᱟᱹᱛᱤᱨ ᱟᱵᱚ ᱫᱚ ᱫᱚᱦᱚ ᱧᱟᱢᱚᱜ ᱦᱚᱨ ᱯᱤᱞᱪᱩ ᱛᱟᱹᱠᱤᱱ ᱠᱤᱱ ᱯᱟᱸᱡᱟ ᱧᱟᱢ ᱞᱮᱫ, ᱚᱱᱟ ᱥᱟᱨ ᱛᱮ ᱥᱟᱹᱜᱩᱱ ᱠᱟᱛᱮᱫ᱾ ᱡᱟᱦᱟᱱᱟᱜ ᱥᱟᱱᱟᱢᱟᱜ ᱞᱮᱠᱟᱱᱟᱜ ᱥᱟᱨ ᱛᱮ ᱥᱟᱹᱜᱩᱱ ᱟᱠᱟᱱ ᱟᱵᱚ, ᱚᱱᱟᱛᱮ ᱟᱵᱚ ᱫᱚ ᱥᱟᱨ ᱟᱜᱼᱥᱟᱨ ᱵᱚᱱ ᱵᱮᱵᱚᱦᱟᱨ ᱮᱫᱟ, ᱥᱟᱵ ᱮᱫᱟ᱾ ᱟᱵᱚ ᱫᱚ ᱵᱚᱸᱜᱟ ᱦᱚᱯᱚᱱ, ᱥᱟᱨᱱᱟ ᱫᱷᱚᱨᱚᱢ ᱥᱟᱱᱛᱟᱲ ᱠᱟᱱᱟ ᱵᱚ, ᱱᱚᱣᱟ ᱠᱤᱱ ᱞᱟᱹᱭ ᱠᱮᱫ᱾ ᱜᱩᱨᱩ ᱜᱚᱢᱠᱮ ᱢᱮᱱᱟᱭᱟᱭ ᱟᱨ ᱛᱟᱦᱮᱱᱟᱭ, ᱩᱱᱤᱭᱟᱜ ᱚᱞ ᱛᱤᱥ ᱦᱚᱸ ᱵᱟᱝ ᱰᱤᱞᱤᱴᱚᱜᱼᱟ, ᱛᱤᱥ ᱦᱚᱸ ᱵᱟᱝ ᱢᱩᱪᱟᱹᱫᱼᱟ᱾ ᱥᱟᱨᱱᱟ ᱫᱷᱚᱨᱚᱢ ᱫᱚ ᱛᱤᱥ ᱦᱚᱸ ᱵᱟᱝ ᱢᱩᱪᱟᱹᱫᱼᱟ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱠᱚ ᱞᱟᱹᱭ ᱦᱚᱪᱚᱱ ᱥᱟᱨᱱᱟ ᱫᱷᱚᱨᱚᱢ ᱵᱟᱠᱷᱨᱟ ᱛᱮ, ᱚᱞᱪᱤᱠᱤ ᱡᱟᱦᱟᱸᱭ ᱵᱤᱨᱳᱫᱷᱤ ᱠᱟᱱᱟᱭ, ᱩᱱᱤ ᱥᱟᱨᱱᱟ ᱫᱷᱚᱨᱚᱢ ᱵᱤᱨᱳᱫᱷᱤ ᱠᱟᱱᱟᱭ᱾ ᱚᱞᱪᱤᱠᱤ ᱚᱞ ᱨᱮᱜᱮ ᱥᱟᱱᱟᱢᱟᱜ ᱥᱟᱨᱱᱟ ᱫᱷᱚᱨᱚᱢ ᱨᱮᱱᱟᱜ ᱠᱟᱛᱷᱟ ᱴᱩᱰᱟᱹᱜ ᱢᱮᱱᱟᱜ ᱟᱠᱟᱫ᱾ ᱜᱩᱨᱩ ᱜᱚᱢᱠᱮ ᱯᱩᱥᱴᱟᱹ ᱯᱩᱥᱴᱤ ᱞᱟᱹᱭ ᱟᱠᱟᱫ᱾ ᱟᱵᱚ ᱢᱟ ᱚᱱᱟᱜᱤᱧ ᱞᱟᱹᱭ ᱠᱮᱫ ᱛᱟᱵᱚᱱᱟ, ᱥᱟᱱᱟᱢ ᱮᱸᱜᱟᱧ ᱠᱚ ᱟᱹᱯᱩᱧ ᱠᱚ, ᱥᱚᱱᱛᱚᱨ ᱛᱟᱦᱮᱱ ᱛᱟᱵᱚᱱ ᱯᱮ᱾ ᱫᱷᱚᱨᱢᱚ ᱥᱮᱛᱟᱜ ᱟᱹᱭᱩᱵ ᱱᱮᱦᱚᱨᱚᱜᱼᱟ ᱵᱚᱱ, ᱦᱤᱛᱟᱹᱞ ᱱᱮᱦᱚᱨ ᱛᱟᱵᱚᱱ ᱯᱮ ᱥᱟᱱᱟᱢ ᱮᱸᱜᱟᱧ ᱠᱚ ᱟᱹᱯᱩᱧ ᱠᱚ᱾ ᱟᱨ ᱟᱵᱚᱣᱟᱜ ᱢᱤᱫ ᱢᱚᱱ ᱛᱮ ᱥᱟᱨᱱᱟ ᱫᱷᱚᱨᱚᱢ ᱵᱚᱱ ᱢᱟᱱᱟᱣ ᱵᱟᱛᱟᱣ ᱢᱟᱵᱚᱱ᱾ ᱜᱩᱨᱩ ᱜᱚᱢᱠᱮ ᱢᱮᱱᱟᱭᱟᱭ, ᱵᱚᱸᱜᱟ ᱵᱩᱨᱩ ᱠᱚ ᱢᱮᱱᱟᱜ ᱠᱚᱣᱟ ᱟᱵᱚ ᱥᱟᱢᱟᱝ ᱨᱮ᱾ ᱟᱵᱚ ᱫᱚ ᱡᱟᱦᱮᱨ ᱵᱟᱹᱜᱤ ᱠᱟᱛᱮ ᱫᱚ ᱛᱤᱥ ᱦᱚᱸ ᱮᱴᱟᱜ ᱫᱷᱚᱨᱚᱢ ᱛᱮ ᱟᱞᱚᱯᱮ ᱪᱟᱞᱟᱜ ᱛᱟᱵᱚᱱᱟ᱾ ᱟᱵᱚ ᱫᱚ ᱥᱟᱨᱱᱟ ᱫᱷᱚᱨᱚᱢ ᱨᱮᱜᱮ ᱵᱚᱱ ᱛᱟᱦᱮᱱᱟ᱾ ᱟᱨ ᱢᱟᱨᱟᱝ ᱵᱩᱨᱩ ᱦᱤᱨᱞᱟᱹ ᱨᱮ ᱪᱮᱫ ᱞᱮᱠᱟ ᱵᱚᱱ ᱛᱟᱦᱮᱸ ᱠᱟᱱ, ᱪᱮᱫ ᱞᱮᱠᱟ ᱵᱚᱱ ᱦᱮᱡ ᱞᱮᱱ, ᱚᱱᱠᱟ ᱜᱮ ᱢᱟᱨᱟᱝ ᱵᱩᱨᱩ ᱦᱤᱨᱞᱟᱹ ᱨᱮᱜᱮ ᱵᱚᱱ ᱛᱟᱦᱮᱱᱟ᱾ ᱟᱵᱚ ᱫᱚ ᱢᱟᱨᱟᱝ ᱵᱩᱨᱩ ᱦᱤᱨᱞᱟᱹ ᱵᱚᱱ ᱢᱮᱱᱟ ᱢᱟ᱾ ᱟᱵᱚ ᱫᱚ ᱢᱟᱨᱟᱝ ᱵᱩᱨᱩ ᱟᱹᱜᱩ ᱠᱟᱜ ᱵᱚᱱᱟᱭ, ᱫᱷᱚᱨᱢᱚ ᱫᱚᱦᱚ ᱟᱠᱟᱫ ᱵᱚᱱᱟᱭ ᱢᱟᱨᱟᱝ ᱵᱩᱨᱩ᱾ ᱢᱟᱨᱟᱝ ᱵᱩᱨᱩ ᱪᱮᱫ ᱞᱮᱠᱟᱭ ᱟᱹᱜᱩ ᱟᱠᱟᱫ ᱵᱚᱱᱟ, ᱫᱷᱚᱨᱢᱚ ᱪᱮᱫ ᱞᱮᱠᱟᱭ ᱫᱚᱦᱚ ᱟᱠᱟᱫ ᱵᱚᱱ, ᱚᱱᱠᱟ ᱜᱮ ᱫᱷᱚᱨᱢᱚ ᱢᱟᱨᱟᱝ ᱵᱩᱨᱩ ᱚᱱᱠᱟ ᱦᱤᱨᱞᱟᱹ ᱨᱮᱵᱚᱱ ᱛᱟᱦᱮᱱᱟ᱾ ᱢᱟ ᱥᱟᱱᱟᱢ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱤᱧ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱦᱤᱛᱟᱹᱞ ᱠᱷᱚᱱᱟᱜ ᱟᱹᱜᱤᱱᱮᱫ ᱛᱟᱵᱚᱱᱟ᱾ ᱦᱤᱛᱟᱹᱞ ᱠᱷᱚᱱᱟᱜ ᱢᱮᱱᱟᱜ ᱟᱠᱟᱫ᱾ ᱱᱚᱰᱮ ᱯᱩᱥᱴᱟᱹ ᱯᱩᱥᱴᱤ ᱥᱮᱬᱟ ᱥᱮᱞᱮᱫ ᱯᱤᱞᱪᱩ ᱛᱤᱠᱤᱱ ᱟᱢᱠᱤᱱ ᱜᱚᱰ ᱟᱫ ᱢᱮ, ᱯᱤᱞᱪᱩ ᱛᱟᱹᱠᱤᱱ ᱫᱷᱚᱨᱢᱚ ᱠᱤᱱ ᱜᱚᱰ ᱟᱫᱮ, ᱟᱢᱠᱤᱱ ᱜᱚᱰ ᱟᱫ ᱢᱮ᱾ ᱟᱹᱠᱤᱱᱟᱜ ᱦᱟᱣᱱᱟ ᱠᱟᱛᱷᱟ ᱟᱢ ᱠᱤᱱ ᱞᱟᱹᱭ ᱟᱫ ᱢᱮ᱾ ᱦᱚᱸᱜᱼᱚᱭ ᱱᱚᱝᱠᱟ ᱢᱮᱱᱟᱜ ᱟᱠᱟᱫ, ᱟᱞᱚᱵᱤᱱ ᱦᱟᱣᱱᱟᱜᱼᱟ ᱢᱮᱱᱛᱮ ᱢᱮᱱ ᱮᱦᱚᱵ ᱠᱟᱛᱮ ᱟᱢ ᱦᱚᱸ ᱩᱱᱠᱤᱱ ᱦᱚᱯᱚᱱ ᱦᱟᱨᱟ ᱠᱟᱛᱷᱟᱢ ᱞᱟᱹᱭᱟᱫ ᱠᱤᱱ᱾ ᱯᱤᱞᱪᱩ ᱛᱟᱹᱠᱤᱱ ᱫᱷᱚᱨᱢᱚᱭ ᱦᱚᱯᱚᱱ ᱦᱟᱨᱟ ᱠᱟᱛᱷᱟᱭ ᱢᱮᱱ ᱟᱠᱟᱫ ᱠᱤᱱ ᱥᱟᱱᱟᱢ ᱞᱮᱠᱟᱱᱟᱜ᱾ ᱢᱟ ᱮᱸᱜᱟᱧ ᱠᱚ ᱦᱚᱯᱚᱱ ᱠᱚ, ᱥᱟᱨᱱᱟ ᱫᱷᱚᱨᱚᱢ ᱦᱤᱛᱟᱹᱞᱮ ᱢᱟᱨᱟᱝ ᱵᱩᱨᱩ ᱦᱤᱨᱤᱞᱮ, ᱟᱵᱚ ᱫᱚ ᱢᱟᱨᱟᱝ ᱵᱩᱨᱩ ᱦᱤᱨᱤᱞᱮ ᱨᱮᱵᱚᱱ ᱛᱟᱦᱮᱱ ᱠᱟᱱ ᱡᱟᱱᱟᱢ ᱠᱷᱚᱱ ᱜᱩᱡᱩᱜ ᱫᱷᱟᱹᱨᱤᱡ᱾ ᱚᱱᱟ ᱛᱮᱜᱮ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱥᱟᱨᱱᱟ ᱫᱷᱚᱨᱚᱢ ᱫᱚ ᱛᱤᱥ ᱦᱚᱸ ᱵᱟᱝ ᱢᱩᱪᱟᱹᱫᱼᱟ, ᱚᱞ ᱨᱩᱯ ᱛᱮ ᱚᱲᱟᱜ ᱚᱲᱟᱜ ᱢᱮᱱᱟᱭᱟᱭ᱾ ᱟᱨ ᱚᱠᱚᱭ ᱦᱚᱸ ᱛᱤᱥ ᱦᱚᱸ ᱵᱟᱠᱚ ᱪᱤᱠᱟᱹ ᱫᱟᱲᱮᱭᱟᱜᱼᱟ᱾ ᱥᱟᱨᱱᱟ ᱫᱷᱚᱨᱚᱢ ᱫᱚ ᱟᱡ ᱟᱡᱛᱮ ᱚᱲᱟᱜ ᱚᱲᱟᱜ ᱮ ᱯᱨᱚᱪᱟᱨᱚᱜᱼᱟ᱾ ᱥᱟᱨᱱᱟ ᱫᱷᱚᱨᱚᱢ ᱵᱚᱸᱜᱟ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱟᱵᱚ ᱛᱟᱞᱟᱨᱮ ᱵᱚᱸᱜᱟ ᱢᱮᱱᱟᱜ ᱠᱚᱣᱟ, ᱡᱟᱦᱮᱨ ᱵᱚᱸᱜᱟ ᱠᱚ, ᱟᱨ ᱥᱟᱶᱛᱮ ᱥᱟᱱᱟᱢ ᱵᱚᱸᱜᱟ ᱢᱮᱱᱟᱜ ᱠᱚᱣᱟ ᱟᱵᱚᱨᱮᱱ, ᱡᱟᱦᱟᱸ ᱜᱮ ᱧᱟᱢ ᱟᱠᱟᱱ, ᱡᱟᱦᱟᱸ ᱜᱮ ᱢᱮᱱᱟᱜ ᱠᱚ ᱚᱲᱟᱜ ᱵᱟᱦᱨᱮ ᱱᱚᱣᱟ ᱡᱮᱜᱮᱛ ᱨᱮᱱ᱾ ᱢᱟ ᱥᱟᱱᱟᱢ ᱮᱸᱜᱟᱧ ᱠᱚ ᱦᱚᱯᱚᱱ ᱠᱚ, ᱥᱟᱨᱱᱟ ᱫᱷᱚᱨᱚᱢ ᱵᱚᱱ ᱛᱟᱦᱮᱱ ᱢᱟ ᱟᱨ ᱥᱟᱨᱱᱟ ᱫᱷᱚᱨᱚᱢ ᱨᱮᱜᱮ ᱵᱚᱱ ᱛᱟᱦᱮᱱ ᱢᱟ᱾ ᱟᱵᱚ ᱫᱚ ᱥᱟᱱᱟᱢ ᱞᱮᱠᱟᱱᱟᱜ ᱥᱟᱨᱱᱟ ᱫᱷᱚᱨᱚᱢ ᱠᱟᱱ ᱛᱟᱵᱚᱱᱟ, ᱥᱟᱱᱟᱢ ᱞᱮᱠᱟᱱᱟᱜ ᱠᱟᱹᱢᱤ ᱥᱟᱨᱱᱟ ᱫᱷᱚᱨᱚᱢ ᱦᱩᱭ ᱟᱠᱟᱱ ᱛᱟᱵᱚᱱᱟ᱾ ᱡᱟᱱᱟᱢ ᱨᱮ ᱜᱩᱡᱩᱜ ᱨᱮ ᱥᱟᱨ ᱛᱮᱜᱮ ᱵᱚᱱ ᱥᱟᱹᱜᱩᱱ ᱟᱠᱟᱫ, ᱥᱟᱱᱟᱢ ᱞᱮᱠᱟᱱᱟᱜ ᱛᱮᱜᱮ ᱥᱟᱨ ᱵᱚᱱ ᱞᱟᱜᱟᱣ ᱟᱠᱟᱫ ᱡᱟᱦᱮᱨ ᱨᱮ, ᱵᱚᱸᱜᱟ ᱨᱮ, ᱵᱩᱨᱩ ᱨᱮ᱾ ᱚᱱᱟ ᱠᱷᱟᱹᱛᱤᱨ ᱥᱟᱨᱱᱟ ᱠᱟᱱᱟ ᱵᱚᱱ, ᱥᱟᱨᱱᱟ ᱫᱷᱚᱨᱚᱢ ᱛᱤᱥ ᱦᱚᱸ ᱟᱞᱚᱯᱮ ᱵᱟᱹᱜᱤ ᱛᱟᱵᱚᱱᱟ᱾ ᱢᱟ ᱱᱚᱣᱟ ᱜᱮ ᱢᱮᱥᱮᱡᱽ ᱤᱧ ᱮᱢᱮᱫ ᱛᱟᱵᱚᱱᱟ ᱵᱮᱝᱜᱚᱞ ᱯᱚᱱᱚᱛ ᱠᱷᱚᱱᱟᱜ᱾ ᱥᱟᱱᱟᱢ ᱮᱸᱜᱟᱧ ᱠᱚ ᱦᱚᱯᱚᱱ ᱠᱚ, ᱫᱷᱟᱹᱨᱛᱤ ᱡᱟᱠᱟᱛ ᱟᱵᱚ ᱥᱟᱨᱱᱟ ᱫᱷᱚᱨᱚᱢ ᱢᱟ ᱟᱞᱚᱯᱮ ᱦᱤᱲᱤᱧ ᱛᱟᱵᱚᱱᱟ᱾ ᱥᱟᱨᱱᱟ ᱫᱷᱚᱨᱚᱢ ᱨᱮᱜᱮ ᱥᱟᱱᱟᱢ ᱞᱮᱠᱟᱱᱟᱜ ᱢᱮᱱᱟᱜ ᱟᱠᱟᱫ ᱟᱵᱚᱣᱟᱜ ᱡᱟᱦᱮᱨ ᱵᱚᱸᱜᱟ ᱢᱟᱱᱣᱟ᱾ ᱢᱟ ᱥᱟᱱᱟᱢ ᱠᱚᱜᱮ ᱥᱟᱨᱦᱟᱣ ᱥᱮᱞᱮᱫ ᱡᱚᱦᱟᱨ᱾ ᱱᱚᱰᱮ ᱜᱮ ᱵᱷᱤᱰᱤᱭᱳ ᱫᱚᱧ ᱢᱩᱪᱟᱹᱫ ᱮᱫᱟ, ᱟᱨᱚᱧ ᱨᱚᱲ ᱛᱟᱵᱚᱱᱟ᱾ ᱡᱟᱦᱟᱸ ᱤᱧ ᱫᱚ ᱯᱨᱚᱪᱟᱨᱮᱫ ᱟᱠᱟᱫ ᱜᱤᱭᱟᱹᱧ, ᱯᱨᱚᱪᱟᱨ ᱟᱠᱟᱫ ᱜᱤᱭᱟᱹᱧ ᱥᱟᱨᱱᱟ ᱫᱷᱚᱨᱚᱢ ᱯᱨᱚᱪᱟᱨᱮᱫ ᱯᱩᱨᱟᱹ ᱜᱮ ᱮᱠᱫᱚᱢ ᱞᱮᱛᱟᱲ ᱜᱮ᱾ ᱟᱨ ᱱᱚᱣᱟ ᱥᱟᱨᱱᱟ ᱫᱷᱚᱨᱚᱢ ᱫᱚ ᱚᱠᱚᱭ ᱦᱚᱸ ᱚᱦᱚ ᱠᱚ ᱵᱟᱹᱲᱤᱡ ᱠᱮᱭᱟ, ᱚᱦᱚ ᱠᱚ ᱵᱟᱹᱲᱤᱡ ᱠᱮᱭᱟ ᱟᱨ ᱛᱤᱥ ᱦᱚᱸ ᱚᱦᱚ ᱠᱚ ᱪᱤᱠᱟᱹ ᱠᱮᱭᱟ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱜᱩᱨᱩ ᱜᱚᱢᱠᱮᱭᱟᱜ ᱚᱞ ᱨᱚᱲ, ᱚᱞᱪᱤᱠᱤ ᱚᱞ ᱨᱚᱲ ᱛᱮ ᱥᱟᱨᱱᱟ ᱫᱷᱚᱨᱚᱢ ᱫᱚ ᱛᱤᱥ ᱦᱚᱸ ᱚᱦᱚ ᱠᱚ ᱵᱟᱹᱲᱤᱡ ᱜᱮᱭᱟ ᱟᱨ ᱵᱟᱝ ᱵᱟᱹᱲᱤᱡᱚᱜᱼᱟ᱾ ᱚᱱᱟ ᱫᱚ ᱡᱟᱭᱡᱩᱜᱽ ᱡᱤᱭᱟᱹᱲ ᱛᱟᱦᱮᱱᱟ ᱟᱵᱚ ᱥᱟᱱᱛᱟᱲ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ ᱴᱷᱮᱱ ᱫᱚ᱾ ᱟᱵᱚᱣᱟᱜ ᱩᱯᱨᱩᱢ ᱵᱟᱧᱪᱟᱣ ᱞᱟᱹᱜᱤᱫ ᱜᱩᱨᱩ ᱜᱚᱢᱠᱮ ᱩᱯᱮᱞ ᱮᱱᱟᱭ ᱵᱚᱸᱜᱟ ᱵᱟᱨᱟᱵᱟᱨᱤ᱾ ᱥᱟᱨᱱᱟ ᱫᱷᱚᱨᱚᱢ ᱠᱟᱛᱷᱟᱭ ᱢᱮᱱᱟᱜ ᱵᱚᱱ, ᱯᱤᱞᱪᱩ ᱛᱟᱹᱠᱤᱱᱟᱜ ᱠᱟᱛᱷᱟᱭ ᱢᱮᱱᱟᱜ ᱵᱚᱱ, ᱡᱚᱛᱚᱢ ᱞᱮᱠᱟᱱᱟᱜ ᱠᱟᱛᱷᱟᱭ ᱜᱩᱨᱩ ᱫᱚ ᱢᱮᱱ ᱟᱠᱟᱫ᱾ ᱢᱤᱫ ᱜᱩᱨᱩ ᱟᱹᱱᱤᱡ ᱥᱟᱨᱱᱟ ᱫᱷᱚᱨᱚᱢ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱮ ᱢᱟᱨᱟᱝ ᱵᱩᱨᱩ ᱦᱤᱨᱞᱮ ᱟᱵᱚ ᱫᱚ ᱥᱟᱨᱱᱟ ᱫᱷᱚᱨᱚᱢ ᱢᱟᱱᱣᱟ᱾ ᱢᱟ ᱱᱚᱣᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱹᱪᱷᱤ ᱞᱮᱱᱠᱷᱟᱱ ᱥᱟᱱᱟᱢ ᱮᱸᱜᱟᱧ ᱠᱚᱣᱟ ᱵᱚᱭᱦᱟ ᱠᱚ ᱱᱮᱦᱚᱨᱤᱧ ᱜᱤᱰᱤᱭᱮᱫ, ᱢᱟ ᱟᱵᱚ ᱫᱚ ᱥᱟᱨᱱᱟ ᱫᱷᱚᱨᱚᱢ ᱨᱮᱜᱮ ᱵᱚᱱ ᱛᱟᱦᱮᱱ ᱢᱟ, ᱮᱴᱟᱜ ᱫᱷᱚᱨᱚᱢ ᱵᱟᱵᱚᱱ ᱟᱯᱱᱟᱨ ᱢᱟ᱾ ᱟᱵᱚ ᱥᱟᱨᱱᱟ ᱫᱷᱚᱨᱚᱢ ᱟᱹᱰᱤ ᱱᱤᱨᱚᱲ ᱠᱮᱴᱮᱡᱼᱟ, ᱟᱹᱰᱤ ᱨᱤᱞᱟᱹᱢᱟᱞᱟ ᱥᱟᱨᱪᱟ ᱯᱷᱟᱨᱪᱟᱣᱟ᱾ ᱢᱟ ᱱᱚᱣᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾